ᱥᱟᱱᱟᱢ ᱠᱚ ᱛᱟᱞᱟᱨᱮ ᱞᱟᱦᱟᱛᱮ ᱥᱟᱹᱜᱩᱱ ᱡᱚᱦᱟᱨ᱾ ᱡᱮ ᱱᱚᱜᱼᱚᱭ ᱱᱩᱠᱩ ᱡᱟᱦᱟᱸ ᱟᱵᱚ ᱵᱚᱱ ᱧᱮᱞᱮᱫ ᱠᱚᱣᱟ ᱱᱚᱝᱠᱟᱛᱮ ᱥᱮᱸᱜᱮᱞ ᱚᱵᱷᱤᱡᱟᱱ ᱳᱰᱤᱥᱟ ᱯᱨᱚᱫᱮᱥ ᱨᱮᱱ ᱡᱟᱦᱟᱸ ᱛᱤᱱᱟᱹᱜ ᱠᱟᱨᱡᱚᱠᱚᱨᱛᱟ ᱠᱚ ᱢᱮᱱᱟᱜ ᱠᱚᱣᱟ, ᱟᱨ ᱱᱩᱠᱩ ᱠᱚ ᱪᱟᱞᱟᱣ ᱞᱮᱱᱟ ᱡᱟᱦᱟᱸ ᱫᱚ ᱡᱷᱟᱲᱠᱷᱚᱸᱰ ᱯᱚᱱᱚᱛ ᱜᱤᱨᱤᱰᱤ ᱡᱤᱞᱟ, ᱡᱟᱦᱟᱸ ᱫᱚ ᱱᱟᱦᱟᱜ ᱯᱟᱨᱚᱥᱱᱟᱛᱷ ᱯᱟᱦᱟᱲ ᱵᱚᱱ ᱢᱮᱱᱮᱫᱼᱟ, ᱡᱟᱦᱟᱸ ᱫᱚ ᱢᱟᱨᱟᱝ ᱵᱩᱨᱩᱣᱟᱜ ᱜᱟᱲ, ᱚᱱᱟ ᱛᱮᱦᱮᱧ ᱡᱳᱭᱱᱚ ᱫᱷᱚᱨᱢᱚ ᱦᱚᱲ ᱠᱚ ᱦᱟᱛᱟᱣ ᱟᱠᱟᱫᱼᱟ᱾ ᱟᱨ ᱡᱳᱭᱱᱚ ᱫᱷᱚᱨᱢᱚ ᱠᱚᱣᱟᱜ ᱠᱟᱵᱽᱡᱟ ᱨᱮ ᱛᱮᱦᱮᱧ ᱥᱟᱨᱱᱟ ᱫᱷᱚᱨᱚᱢ ᱜᱟᱲ ᱢᱮᱱᱟᱜᱼᱟ, ᱡᱟᱦᱟᱸᱛᱮ ᱟᱹᱫᱤᱵᱟᱹᱥᱤ ᱦᱚᱲ ᱦᱚᱯᱚᱱ ᱠᱚᱣᱟᱜ ᱫᱷᱚᱨᱚᱢ ᱴᱷᱟᱶ ᱵᱟᱧᱪᱟᱣ ᱟᱹᱰᱤ ᱢᱩᱥᱠᱤᱞ ᱟᱨ ᱟᱱᱟᱴ ᱧᱮᱞ ᱧᱟᱢᱚᱜ ᱠᱟᱱᱟ᱾ ᱟᱫᱚ ᱫᱮᱞᱟ ᱵᱚᱱ ᱛᱮᱦᱮᱧ ᱟᱵᱚ ᱥᱟᱶᱛᱮ ᱱᱚᱣᱟ ᱵᱚᱦᱚᱲᱫᱟ ᱯᱚᱱᱰᱤᱛ ᱨᱚᱜᱷᱩᱱᱟᱛᱷ ᱢᱩᱨᱢᱩ ᱪᱷᱚᱠ, ᱡᱟᱦᱟᱸ ᱫᱚ ᱢᱚᱭᱩᱨᱵᱷᱚᱸᱡᱽ ᱡᱤᱞᱟ ᱵᱚᱦᱚᱲᱫᱟ ᱯᱚᱱᱰᱤᱛ ᱨᱚᱜᱷᱩᱱᱟᱛᱷ ᱢᱩᱨᱢᱩ ᱪᱷᱚᱠ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱰᱤ ᱟᱭᱢᱟ ᱠᱟᱹᱢᱤᱭᱟᱹ ᱢᱮᱱᱟᱜ ᱠᱚᱣᱟ, ᱡᱟᱦᱟᱸ ᱫᱚ ᱱᱩᱠᱩ ᱫᱚ ᱦᱟᱸᱰᱮ ᱢᱟᱨᱟᱝ ᱵᱩᱨᱩ ᱜᱟᱲ ᱠᱚ ᱪᱟᱞᱟᱣ ᱞᱮᱱᱟ᱾ ᱟᱫᱚ ᱩᱱᱠᱩ ᱴᱷᱮᱱ ᱠᱷᱚᱱ ᱜᱮᱵᱚᱱ ᱵᱟᱰᱟᱭᱟ ᱡᱮ ᱮᱠᱪᱩᱭᱮᱞᱤ ᱜᱷᱚᱴᱚᱱ ᱪᱮᱫ ᱠᱟᱱᱟ ᱟᱨ ᱚᱱᱟ ᱢᱟᱨᱟᱝ ᱵᱩᱨᱩ ᱡᱟᱦᱟᱸ ᱜᱟᱲ ᱢᱮᱱᱟᱜᱼᱟ, ᱚᱱᱟ ᱤᱫᱤ ᱠᱟᱛᱮ ᱵᱤᱵᱟᱫ ᱪᱮᱫ ᱠᱟᱱᱟ᱾ ᱜᱚᱢᱠᱮ, ᱞᱟᱦᱟᱛᱮ ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱡᱚᱦᱟᱨ᱾ ᱟᱫᱚ ᱟᱹᱵᱤᱱᱟᱜ ᱩᱯᱨᱩᱢ ᱦᱩᱱᱟᱹᱝ ᱵᱤᱱ ᱞᱟᱹᱭᱟ᱾ ᱟᱹᱞᱤᱧ ᱠᱟᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ᱾ ᱟᱫᱚ ᱟᱞᱮ ᱱᱚᱜᱼᱚᱭ ᱦᱚᱞᱟ 10 ᱡᱟᱱᱩᱣᱟᱨᱤ 2023, ᱡᱟᱦᱟᱸ ᱜᱤᱨᱤᱰᱤ ᱡᱤᱞᱟ ᱨᱮ ᱢᱮᱱᱟᱜᱼᱟ ᱯᱟᱨᱚᱥᱱᱟᱛᱷ, ᱫᱤᱠᱩ ᱞᱮᱠᱟ ᱛᱮᱠᱚ ᱧᱩᱛᱩᱢ ᱟᱠᱟᱫᱼᱟ, ᱢᱮᱱᱠᱷᱟᱱ ᱟᱵᱚ ᱫᱚ ᱚᱱᱟ ᱫᱚ ᱟᱵᱚᱣᱟᱜ ᱢᱟᱨᱟᱝ ᱵᱩᱨᱩ ᱠᱟᱱᱟ᱾ ᱟᱫᱚ ᱛᱮᱦᱮᱧ ᱚᱸᱰᱮ ᱥᱮᱱ ᱠᱟᱛᱮ ᱟᱞᱮ ᱞᱮ ᱧᱮᱞ ᱠᱮᱜᱼᱟ, ᱥᱟᱹᱨᱤᱜᱮ ᱚᱱᱟ ᱢᱟᱨᱟᱝ ᱵᱩᱨᱩ ᱫᱚ ᱡᱚᱭᱱᱚ ᱫᱷᱚᱨᱢᱚ ᱥᱚᱢᱩᱫᱟᱭ ᱦᱚᱲ ᱯᱩᱨᱟᱹ ᱠᱚ ᱠᱚᱵᱽᱡᱟ ᱟᱠᱟᱫᱼᱟ, ᱢᱮᱱᱫᱚ ᱢᱟᱨᱟᱝ ᱵᱩᱨᱩ ᱫᱚᱵᱚ ᱨᱮᱡ ᱚᱪᱚ ᱴᱷᱤᱠ ᱟᱠᱟᱱᱟ᱾ ᱟᱫᱚ ᱢᱮᱱᱠᱷᱟᱱ ᱚᱱᱟ ᱵᱟᱧᱪᱟᱣ ᱞᱟᱹᱜᱤᱫ ᱚᱸᱰᱮᱱ ᱠᱚ ᱡᱟᱦᱟᱸ ᱫᱤᱥᱚᱢ ᱚᱱᱟ ᱡᱩᱜᱽ ᱡᱟᱦᱮᱨ ᱨᱤᱱ ᱠᱟᱹᱢᱤᱭᱟᱹ ᱠᱩᱢᱩᱴ, ᱢᱟᱨᱟᱝ ᱵᱩᱨᱩ ᱵᱟᱧᱪᱟᱣ ᱠᱚᱢᱤᱴᱤ, ᱩᱱᱠᱩ ᱠᱚ ᱫᱩ ᱫᱮᱞᱟ ᱞᱟᱜᱼᱟ᱾ ᱟᱫᱚ ᱜᱚᱴᱟ ᱜᱮ ᱢᱚᱬᱮ ᱯᱚᱱᱚᱛ ᱠᱷᱚᱱ ᱦᱚᱲ ᱠᱚ ᱥᱮᱴᱮᱨ ᱞᱮᱱ ᱜᱮᱭᱟ ᱟᱨ ᱟᱹᱰᱤᱜᱟᱱ ᱥᱚᱝᱜᱚᱴᱷᱚᱱ ᱨᱤᱱ ᱦᱚᱸᱠᱚ ᱥᱮᱴᱮᱨ ᱞᱮᱱᱟ᱾ ᱟᱨ ᱟᱞᱮ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱟᱞᱠᱷᱟᱱ ᱢᱩᱨᱢᱩᱣᱟᱜ ᱟᱹᱭᱩᱨ ᱛᱮ ᱟᱞᱮ ᱦᱚᱸ ᱚᱸᱰᱮ ᱞᱮ ᱥᱮᱴᱮᱨ ᱞᱮᱱᱟ᱾ ᱟᱫᱚ ᱛᱮᱦᱮᱧ ᱚᱸᱰᱮ ᱧᱮᱞ ᱮᱱᱟ ᱡᱮ ᱢᱟᱨᱟᱝ ᱵᱩᱨᱩ ᱟᱵᱚ ᱢᱮᱱ ᱞᱮᱠᱷᱟᱱ ᱱᱚᱣᱟ ᱥᱟᱨᱱᱟ ᱫᱷᱚᱨᱚᱢ ᱪᱮ ᱟᱹᱫᱤᱵᱟᱹᱥᱤ ᱥᱟᱱᱛᱟᱲ ᱠᱚᱭᱤᱡ ᱡᱚᱛᱚ ᱠᱷᱚᱱ ᱢᱟᱨᱟᱝ ᱵᱚᱸᱜᱟ ᱠᱟᱱᱟᱭ᱾ ᱟᱫᱚ ᱛᱮᱦᱮᱧ ᱟᱵᱚ ᱦᱟᱥᱟ ᱦᱚᱸᱠᱚ ᱨᱮᱡᱮᱫ ᱵᱚᱱᱟ, ᱵᱷᱟᱥᱟ ᱦᱚᱸᱠᱚ ᱨᱮᱡᱮᱫ ᱵᱚᱱᱟ, ᱟᱨ ᱡᱟᱹᱛᱤ ᱫᱷᱚᱨᱚᱢ ᱡᱚᱛᱚᱣᱟᱜ ᱠᱚ ᱨᱮᱡᱮᱫ ᱵᱚᱱᱟ᱾ ᱚᱱᱟ ᱥᱟᱞᱟᱜ ᱛᱮ ᱧᱮᱞ ᱮᱱᱟ, ᱡᱟᱦᱟᱸᱭ ᱠᱟᱱᱟᱭ ᱡᱚᱛᱚ ᱠᱷᱚᱱ ᱢᱟᱨᱟᱝ ᱵᱚᱸᱜᱟ, ᱡᱟᱦᱟᱸᱭ ᱫᱚ ᱟᱵᱚ ᱥᱟᱱᱛᱟᱲ ᱦᱚᱲ ᱪᱮ ᱟᱹᱫᱤᱵᱟᱹᱥᱤ ᱦᱚᱲᱟᱜ ᱢᱟᱭᱟᱢ ᱥᱟᱞᱟᱜ, ᱡᱤᱵᱚᱱ ᱥᱟᱞᱟᱜ ᱥᱟᱹᱜᱟᱹᱭ ᱢᱮᱱᱟᱜᱼᱟ ᱢᱟᱨᱟᱝ ᱵᱩᱨᱩ᱾ ᱫᱩᱠ ᱨᱮ, ᱵᱤᱯᱚᱫ ᱨᱮ, ᱥᱩᱠ ᱨᱮ, ᱡᱚᱛᱚᱣᱟᱜ ᱡᱤᱱᱤᱥ ᱨᱮ ᱩᱱᱤ ᱢᱟᱨᱟᱝ ᱵᱩᱨᱩ ᱜᱮ, ᱢᱟᱨᱟᱝ ᱵᱩᱨᱩᱣᱟᱜ ᱦᱤᱨᱞᱟᱹ ᱨᱮ ᱟᱵᱚ ᱢᱮᱱᱟᱜ ᱟᱠᱟᱫ ᱵᱚᱱᱟ᱾ ᱢᱮᱱᱠᱷᱟᱱ ᱛᱮᱦᱮᱧ ᱩᱱᱤ ᱟᱵᱚ ᱵᱚᱱ ᱮᱲᱮ ᱦᱚᱪᱚᱜ ᱠᱟᱱᱟ᱾ ᱟᱫᱚ ᱚᱸᱰᱮ ᱧᱮᱞ ᱮᱱᱟ ᱡᱮ ᱡᱟᱦᱟᱸ ᱜᱮ ᱟᱵᱚᱨᱮᱱ ᱢᱟᱹᱡᱷᱤ ᱠᱚ, ᱯᱟᱨᱜᱟᱱᱟ ᱠᱚ ᱱᱚᱣᱟ ᱵᱟᱧᱪᱟᱣ ᱠᱟᱹᱢᱤ ᱨᱮᱫᱚ ᱵᱟᱹᱱᱩᱜ ᱠᱚᱣᱟ᱾ ᱟᱫᱚ ᱟᱹᱞᱤᱧ ᱥᱮᱫ ᱠᱷᱚᱱ ᱩᱱᱠᱩ ᱥᱟᱱᱟᱢ ᱱᱚᱣᱟ ᱫᱤᱥᱚᱢ ᱨᱤᱱ, ᱫᱷᱟᱹᱨᱛᱤ ᱡᱟᱠᱟᱛ ᱨᱤᱱ ᱢᱟᱹᱡᱷᱤ ᱯᱟᱨᱜᱟᱱᱟ ᱡᱟᱦᱟᱸ ᱢᱮᱱᱟᱜ ᱠᱚᱣᱟ, ᱥᱟᱱᱛᱟᱲ ᱦᱚᱲ ᱡᱟᱦᱟᱸ ᱢᱮᱱᱟᱜ ᱵᱚᱱᱟ, ᱡᱚᱛᱚ ᱦᱚᱲ ᱵᱚ ᱮᱵᱷᱮᱱᱚᱜ ᱢᱟ᱾ ᱡᱚᱛᱚᱣᱟᱜ ᱠᱚ ᱨᱮᱡ ᱪᱟᱵᱟᱭᱮᱫ ᱵᱚᱱᱟ᱾ ᱛᱮᱦᱮᱧ ᱡᱩᱫᱤ ᱚᱱᱟ ᱢᱟᱨᱟᱝ ᱵᱩᱨᱩ ᱟᱵᱚ ᱵᱚ ᱨᱮᱡ ᱦᱚᱪᱚᱭᱮᱱᱟ, ᱵᱟᱵᱚ ᱵᱟᱧᱪᱟᱣ ᱫᱟᱲᱮᱭᱟᱜᱼᱟ, ᱤᱱᱟᱹ ᱠᱷᱟᱱ ᱛᱮᱦᱮᱧ ᱟᱹᱫᱤᱵᱟᱹᱥᱤ ᱥᱚᱢᱟᱡᱽ ᱪᱮ ᱥᱟᱱᱛᱟᱲ ᱦᱚᱲ ᱟᱵᱚ ᱫᱚ ᱢᱩᱪᱟᱹᱫᱚᱜ ᱜᱮᱭᱟ ᱵᱚ᱾ ᱟᱨ ᱱᱚᱣᱟ ᱫᱚ ᱪᱮᱫ ᱦᱚᱸ ᱰᱟᱣᱩᱴ ᱜᱮ ᱵᱟᱹᱱᱩᱜᱼᱟ᱾ ᱟᱫᱚ ᱚᱱᱟᱛᱮ ᱟᱹᱞᱤᱧ ᱱᱚᱣᱟ ᱞᱤᱧ ᱢᱮᱱᱟ, ᱦᱤᱥᱟᱹ ᱥᱩᱭᱟᱹ ᱵᱚᱱ ᱵᱟᱹᱜᱤᱭᱟ᱾ ᱥᱟᱱᱟᱢ ᱦᱚᱲ ᱛᱮᱦᱮᱧ ᱩᱱᱤ ᱢᱟᱨᱟᱝ ᱵᱩᱨᱩ, ᱡᱟᱦᱟᱸᱭ ᱡᱚᱛᱚ ᱦᱚᱲᱟᱜ ᱡᱤᱣᱤ ᱡᱤᱵᱚᱱ ᱨᱮ ᱢᱮᱱᱟᱭᱟ, ᱡᱚᱛᱚ ᱦᱚᱲᱟᱜ ᱵᱷᱤᱛᱟᱹᱨ ᱨᱮ ᱢᱮᱱᱟᱭᱟ, ᱡᱚᱛᱚ ᱦᱚᱲᱟᱜ ᱡᱟᱦᱮᱨ ᱨᱮ ᱢᱮᱱᱟᱭᱟ, ᱩᱱᱤ ᱟᱵᱚ ᱵᱟᱧᱪᱟᱣ ᱛᱮᱜᱮ ᱦᱩᱭ ᱟᱵᱚᱱᱟ᱾ ᱩᱱᱤ ᱵᱟᱧᱪᱟᱣ ᱞᱟᱹᱜᱤᱫ ᱢᱟ ᱥᱟᱱᱟᱢ ᱠᱚ ᱛᱚᱱ ᱢᱚᱱ ᱫᱷᱚᱱ ᱛᱮ ᱟᱵᱚ ᱵᱚ ᱜᱚᱲᱚᱜᱼᱟ ᱟᱨ ᱵᱚ ᱥᱮᱴᱮᱨᱚᱜᱼᱟ, ᱥᱟᱱᱟᱢ ᱢᱟᱹᱡᱷᱤ ᱯᱟᱨᱜᱟᱱᱟ ᱠᱚᱵᱚ ᱥᱮᱴᱮᱨᱚᱜᱼᱟ, ᱛᱚᱵᱮ ᱮᱱᱟᱝ ᱩᱱᱤ ᱟᱵᱚ ᱵᱚ ᱵᱟᱧᱪᱟᱣ ᱫᱟᱲᱮᱭᱟᱭᱟ᱾ ᱱᱚᱣᱟ ᱵᱟᱧᱪᱟᱣ ᱞᱟᱹᱜᱤᱫ ᱥᱟᱱᱟᱢ ᱠᱚ ᱢᱟ ᱥᱟᱯᱲᱟᱜ ᱢᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱱᱚᱜᱼᱚᱭ ᱱᱟᱦᱟᱜ 17 ᱡᱟᱱᱩᱣᱟᱨᱤ ᱡᱤᱞᱟ ᱨᱮᱱᱟᱜ ᱦᱮᱰᱠᱩᱣᱟᱴᱚᱨ, ᱢᱮᱱᱫᱚ ᱢᱚᱬᱮ ᱜᱚᱴᱟᱝ ᱯᱚᱱᱚᱛ ᱨᱮ 250ᱴᱤ ᱵᱞᱚᱠ ᱪᱮ 50ᱴᱤ ᱡᱤᱞᱟᱹ ᱨᱮ ᱱᱚᱣᱟ ᱠᱟᱹᱢᱤ ᱦᱚᱨᱟ ᱱᱟᱦᱟᱜ ᱦᱩᱭᱩᱜᱼᱟ᱾ ᱟᱫᱚ ᱱᱚᱣᱟ ᱨᱮᱢᱟ ᱥᱟᱱᱟᱢ ᱠᱚ ᱟᱵᱚ ᱵᱚᱱ ᱜᱚᱲᱚᱜ ᱢᱟ, ᱛᱚᱱ ᱢᱚᱱ ᱫᱷᱚᱱ ᱛᱮᱵᱚ ᱜᱚᱲᱚᱜᱼᱟ᱾ ᱟᱫᱚ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱷᱟᱴᱚ ᱢᱟᱪᱷᱟ ᱠᱟᱛᱷᱟ ᱱᱚᱰᱮ ᱞᱤᱧ ᱠᱮᱪᱮᱫ ᱠᱮᱜᱼᱟ᱾ ᱢᱟ ᱥᱟᱱᱟᱢ ᱠᱚ ᱡᱚᱦᱟᱨ᱾ ᱟᱨᱦᱚᱸ ᱟᱹᱰᱤᱜᱟᱱ ᱥᱮᱸᱜᱮᱞ ᱚᱵᱷᱤᱡᱟᱱ ᱨᱮᱱ ᱱᱮᱛᱟ ᱜᱚᱬ ᱠᱚ ᱱᱚᱰᱮ ᱢᱮᱱᱟᱜ ᱠᱚᱣᱟ, ᱩᱱᱠᱩ ᱴᱷᱮᱱ ᱜᱮᱵᱚᱱ ᱵᱟᱲᱟᱭᱟ᱾ ᱜᱚᱢᱠᱮ, ᱟᱹᱵᱤᱱᱟᱜ ᱩᱯᱨᱩᱢ ᱥᱟᱶᱛᱮ ᱢᱟᱨᱟᱝ ᱵᱩᱨᱩ ᱵᱤᱱ ᱪᱟᱞᱟᱣ ᱞᱮᱱᱟ, ᱚᱸᱰᱮᱱᱟᱜ ᱡᱟᱦᱟᱸ ᱯᱚᱨᱤᱵᱮᱥ ᱟᱨ ᱟᱵᱚ ᱟᱹᱫᱤᱵᱟᱹᱥᱤ ᱥᱚᱢᱟᱡᱽ ᱥᱟᱞᱟᱜ ᱚᱠᱟ ᱞᱮᱠᱟ ᱡᱩᱲᱟᱹᱣ, ᱪᱮᱫ ᱞᱮᱠᱟ ᱵᱤᱱ ᱧᱮᱞ ᱧᱟᱢᱮᱫᱼᱟ? ᱞᱟᱦᱟᱛᱮ ᱡᱚᱦᱟᱨ, ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱯᱨᱮᱥᱤᱰᱮᱱᱴ, ᱢᱚᱭᱩᱨᱵᱷᱚᱸᱡᱽ ᱰᱤᱥᱴᱨᱤᱠᱴ, ᱳᱰᱤᱥᱟ᱾ ᱟᱫᱚ ᱱᱚᱜᱼᱚᱭ ᱦᱚᱞᱟ ᱡᱟᱦᱟᱸ 10/1/2023 ᱟᱵᱚ ᱚᱸᱰᱮᱱ ᱠᱚ ᱡᱟᱦᱟᱸ ᱞᱩᱜᱩ, ᱥᱚᱨᱤ, ᱟᱵᱚ ᱢᱟᱨᱟᱝ ᱵᱩᱨᱩ ᱨᱮᱱ ᱠᱟᱹᱢᱤᱭᱟᱹ ᱠᱚ, ᱠᱟᱹᱢᱤᱭᱟᱹ ᱠᱩᱢᱩᱴ ᱠᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱱᱮᱣᱛᱟ ᱞᱮᱫᱼᱟ᱾ ᱚᱱᱠᱟ ᱫᱚ ᱟᱹᱰᱤᱜᱟᱱ ᱜᱟᱶᱛᱟ ᱠᱚ ᱱᱮᱣᱛᱟ ᱞᱮᱫ ᱠᱚᱣᱟ᱾ ᱟᱫᱚ ᱚᱱᱟ ᱦᱤᱥᱟᱹᱵ ᱛᱮ ᱟᱞᱮ ᱳᱰᱤᱥᱟ ᱠᱷᱚᱱ ᱦᱚᱸ, ᱢᱟᱱᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱟᱦᱣᱟᱱ ᱛᱮ ᱟᱞᱮ ᱛᱮ ᱳᱰᱤᱥᱟ ᱠᱷᱚᱱ ᱥᱮᱸᱜᱮᱞ ᱠᱟᱹᱢᱤᱭᱟᱹ ᱠᱚᱞᱮ ᱪᱟᱞᱟᱣ ᱞᱮᱱᱟ᱾ ᱡᱮ ᱢᱟᱨᱟᱝ ᱵᱩᱨᱩ ᱵᱟᱧᱪᱟᱣ, ᱟᱨ ᱚᱱᱟ ᱢᱤᱪᱷᱤᱞ ᱨᱮ ᱟᱫᱚ ᱱᱚᱣᱟᱧ ᱧᱮᱞ ᱠᱮᱜᱼᱟ, ᱚᱸᱰᱮ ᱫᱚ ᱯᱩᱨᱟᱹ ᱡᱚᱭᱱᱚ ᱠᱚᱣᱟᱜ ᱠᱟᱵᱽᱡᱟ ᱛᱮ ᱪᱟᱞᱟᱣ ᱟᱠᱟᱱᱟ᱾ ᱟᱵᱚ ᱫᱚ ᱠᱷᱟᱹᱞᱤ ᱮᱲᱮ ᱨᱮᱜᱮ ᱠᱚ ᱫᱚᱦᱚ ᱟᱠᱟᱫ ᱵᱚᱱᱟ᱾ ᱟᱫᱚ ᱚᱱᱟᱛᱮ ᱤᱧ ᱦᱚᱸ ᱱᱚᱣᱟ ᱜᱮ ᱟᱯᱮ ᱥᱮᱫ ᱴᱷᱮᱱ ᱱᱮᱦᱚᱨ ᱛᱟᱦᱮᱱ ᱠᱟᱱᱟ, ᱥᱟᱱᱟᱢ ᱫᱤᱥᱚᱢ ᱦᱚᱲ ᱠᱚᱴᱷᱮᱱ ᱦᱚᱸ, ᱡᱮ ᱟᱵᱚ ᱢᱟᱨᱟᱝ ᱵᱩᱨᱩ ᱵᱚ ᱵᱟᱧᱪᱟᱣᱮᱭᱟ᱾ ᱡᱟᱦᱟᱸ ᱞᱮᱠᱟ ᱟᱵᱚ ᱫᱚ ᱢᱟᱱᱮ ᱢᱤᱫᱴᱟᱝ ᱦᱚᱲᱮ ᱫᱩᱠ ᱵᱤᱯᱚᱫ ᱡᱟᱦᱟᱱᱟᱜ ᱨᱮᱜᱮ ᱵᱚᱱ ᱢᱮᱱᱮᱜᱼᱟ, ᱢᱟᱨᱟᱝ ᱵᱩᱨᱩ ᱦᱤᱨᱞᱟᱹ, ᱟᱢᱟᱜ ᱢᱟᱱᱮ ᱟᱢᱟᱜ ᱠᱚᱞᱮ ᱨᱮ ᱟᱞᱮ ᱫᱚᱦᱚ ᱠᱟᱞᱮ ᱢᱮ, ᱞᱮᱠᱤᱱ ᱡᱟᱦᱮᱨ ᱟᱭᱳ ᱢᱟᱠᱚ ᱨᱮᱡ ᱟᱠᱟᱫ ᱵᱚᱱ ᱜᱮᱭᱟ᱾ ᱚᱱᱠᱟ ᱱᱤᱛᱚᱝ ᱡᱚᱭᱱᱚ ᱠᱚᱣᱟᱜ ᱠᱚᱵᱽᱡᱟ ᱨᱮ ᱢᱟᱨᱟᱝ ᱵᱩᱨᱩ ᱦᱚᱸᱠᱚ ᱨᱮᱡ ᱟᱠᱟᱫ ᱵᱚᱱ ᱜᱮᱭᱟ᱾ ᱟᱫᱚ ᱩᱱᱤᱜᱮ ᱪᱮᱫ ᱞᱮᱠᱟᱨᱮ ᱴᱮᱠᱟᱣ ᱫᱟᱨᱟᱢᱮᱭᱟ ᱵᱚᱱ, ᱱᱚᱣᱟ ᱠᱚ ᱟᱯᱮ ᱥᱟᱱᱟᱢ ᱠᱚ ᱡᱮ ᱦᱤᱸᱥᱟᱹ ᱥᱩᱭᱟᱹ ᱵᱚ ᱵᱟᱹᱜᱤ ᱢᱟ ᱟᱨ ᱥᱟᱱᱟᱢ ᱠᱚᱜᱮ ᱢᱟᱨᱟᱝ ᱵᱩᱨᱩ ᱵᱚ ᱵᱟᱧᱪᱟᱣᱮ ᱮᱱᱟᱝ ᱟᱵᱚ ᱫᱷᱟᱹᱨᱛᱤ ᱛᱟᱞᱟᱨᱮ ᱢᱟᱹᱱᱢᱤ ᱞᱮᱠᱟ ᱵᱚ ᱧᱮᱞ ᱧᱟᱢᱚᱜᱼᱟ, ᱟᱨ ᱵᱟᱝᱠᱷᱟᱱ ᱢᱟᱹᱲᱤ ᱨᱮᱵᱚ ᱢᱮᱴᱟᱣᱟ᱾ ᱟᱫᱚ ᱚᱱᱟᱜᱮ ᱢᱮᱱ ᱠᱟᱛᱮ ᱠᱷᱟᱴᱚ ᱢᱚᱪᱟᱛᱤᱧ ᱢᱩᱪᱟᱹᱫ ᱠᱮᱜᱼᱟ᱾ ᱡᱚᱦᱟᱨ᱾ ᱟᱫᱚ ᱱᱚᱜᱼᱚᱭ ᱯᱮ ᱧᱮᱞ ᱛᱤᱭᱳᱜ ᱫᱟᱲᱮᱭᱟᱵᱚᱱ ᱠᱟᱱ ᱜᱮᱭᱟ ᱡᱮ ᱟᱵᱚ ᱛᱩᱞᱩᱡ ᱱᱚᱰᱮ ᱟᱹᱰᱤ ᱞᱮᱠᱟᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱟᱹᱰᱤ ᱟᱭᱢᱟ ᱜᱚᱢᱠᱮ ᱠᱚ ᱢᱮᱱᱟᱜ ᱠᱚᱣᱟ᱾ ᱱᱩᱠᱩ ᱢᱟᱨᱟᱝ ᱵᱩᱨᱩ ᱜᱟᱲ ᱠᱚ ᱪᱟᱞᱟᱣᱟ ᱟᱨ ᱥᱟᱨᱱᱟ ᱫᱷᱚᱨᱚᱢ ᱨᱮᱱᱟᱜ ᱡᱚᱛᱚ ᱠᱷᱚᱱ ᱢᱟᱨᱟᱝ ᱜᱟᱲ ᱟᱨ ᱢᱟᱨᱟᱝ ᱵᱚᱸᱜᱟ ᱢᱮᱱ ᱞᱮᱠᱷᱟᱱ ᱜᱟᱱᱚᱜᱼᱟ ᱢᱟᱨᱟᱝ ᱵᱩᱨᱩ᱾ ᱩᱱᱤ ᱚᱣᱟᱨ ᱟᱨ ᱥᱟᱨᱱᱟ ᱫᱷᱚᱨᱚᱢ ᱨᱮᱱᱟᱜ ᱚᱥᱛᱤᱛᱛᱚ ᱵᱟᱧᱪᱟᱣ ᱫᱤᱥᱟᱹ ᱠᱟᱛᱮᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱟᱹᱰᱤ ᱟᱭᱢᱟ ᱥᱚᱝᱜᱚᱴᱷᱚᱱ ᱨᱟᱡᱽ ᱨᱟᱥᱛᱟ ᱛᱮᱠᱚ ᱟᱬᱜᱚᱱ ᱠᱟᱱᱟ᱾ ᱚᱱᱟ ᱥᱟᱶᱛᱮ ᱛᱮᱦᱮᱧ ᱟᱨ ᱢᱤᱫᱴᱟᱝ ᱜᱚᱢᱠᱮ, ᱜᱚᱢᱠᱮ ᱟᱹᱵᱤᱱᱟᱜ ᱩᱯᱨᱩᱢ? ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱢᱟᱹᱱ ᱢᱮᱜᱷᱨᱟᱡᱽ ᱥᱚᱨᱮᱱ, ᱟᱹᱫᱤᱵᱟᱹᱥᱤ ᱥᱮᱸᱜᱮᱞ ᱚᱵᱷᱤᱡᱟᱱ ᱡᱚᱥᱤᱯᱩᱨ ᱵᱞᱚᱠ ᱯᱨᱮᱥᱤᱰᱮᱱᱴ᱾ ᱛᱮᱦᱮᱧ ᱧᱮᱞ ᱵᱤᱱ ᱜᱚᱢᱠᱮ, ᱟᱹᱫᱤᱵᱟᱹᱥᱤ ᱥᱟᱱᱟᱢ ᱴᱷᱟᱶ ᱨᱮᱜᱮ ᱩᱱᱠᱩ ᱛᱮᱦᱮᱧ ᱨᱮᱡ ᱦᱚᱪᱚᱜ, ᱜᱚᱡ ᱦᱚᱪᱚᱜ, ᱞᱟᱜᱟ ᱦᱚᱪᱚᱜ, ᱯᱚᱥᱲᱟ ᱦᱚᱪᱚᱜ ᱱᱚᱝᱠᱟᱱᱟᱜ ᱧᱮᱞ ᱧᱟᱢᱚᱜ ᱠᱟᱱᱟ᱾ ᱛᱮᱦᱮᱧ ᱩᱱᱠᱩ ᱟᱠᱚᱣᱟᱜ ᱢᱟᱱᱮ ᱚᱥᱛᱤᱛᱛᱚ, ᱢᱟᱹᱱ ᱥᱚᱱᱢᱟᱱ ᱢᱟ ᱟᱹᱰᱤ ᱜᱚᱴᱟ ᱡᱟᱭᱜᱟ ᱨᱮ ᱱᱤᱞᱟᱹᱢᱚᱜ ᱠᱟᱱᱟ, ᱢᱮᱱᱠᱷᱟᱱ ᱛᱮᱦᱮᱧ ᱵᱚᱸᱜᱟ ᱵᱩᱨᱩ ᱦᱚᱸ ᱛᱮᱦᱮᱧ ᱩᱱᱠᱩ ᱛᱮᱦᱮᱧ ᱟᱫᱚᱜ ᱟᱨ ᱢᱟᱞᱚᱴᱚᱜ ᱰᱟᱦᱟᱨ ᱨᱮᱠᱚ ᱧᱮᱞᱚᱜ ᱠᱟᱱᱟ᱾ ᱱᱚᱣᱟ ᱠᱚ ᱟᱹᱵᱤᱱ ᱢᱤᱫᱴᱤᱡ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱱᱮᱛᱟ ᱦᱤᱥᱟᱹᱵ ᱛᱮ ᱪᱮᱫ ᱞᱮᱠᱟ ᱵᱤᱱ ᱧᱮᱞ ᱥᱟᱢᱜᱮᱭᱮᱜᱼᱟ? ᱟᱨ ᱱᱚᱣᱟ ᱠᱚ ᱞᱟᱹᱜᱤᱫ ᱟᱹᱵᱤᱱ ᱚᱠᱚᱭ ᱫᱚᱥ ᱵᱤᱱ ᱮᱢᱟᱭᱟ? ᱟᱹᱫᱤᱵᱟᱹᱥᱤ ᱠᱚᱣᱟᱜ ᱫᱚᱥ ᱢᱮᱱᱟᱜᱼᱟ ᱪᱮ ᱟᱵᱚᱨᱮᱱ ᱡᱟᱦᱟᱸ ᱟᱹᱫᱤᱵᱟᱹᱥᱤ ST, MLA, MP ᱠᱚᱣᱟᱜ ᱚᱱᱟᱨᱮ ᱵᱷᱩᱢᱤᱠᱟ ᱠᱤᱪᱷᱩ ᱢᱮᱱᱟᱜᱼᱟ? ᱫᱮᱠᱷᱚ, ᱱᱚᱣᱟ ᱢᱟᱢᱞᱟ ᱨᱮ ᱫᱚᱥ ᱫᱚ ᱥᱯᱮᱥᱟᱞᱤ ᱡᱚᱛᱚ ᱦᱚᱲ ᱴᱷᱮᱱ ᱜᱮ ᱢᱮᱱᱟᱜᱼᱟ᱾ ᱛᱚ ᱠᱷᱟᱥ ᱠᱟᱨᱠᱮ ᱡᱚᱱᱛᱟ ᱴᱷᱮᱱ ᱢᱟ ᱫᱚᱥ ᱢᱮᱱᱟᱜ ᱜᱮᱭᱟ, ᱢᱮᱱᱠᱷᱟᱱ ᱡᱚᱱᱛᱟ ᱵᱷᱳᱴ ᱨᱮᱱᱟᱜ ᱢᱮᱱᱮᱛ ᱢᱟ ᱵᱟᱠᱚ ᱪᱮᱫ ᱟᱠᱟᱫ ᱜᱮᱭᱟ᱾ ᱛᱚ ᱵᱮᱥᱤ ᱵᱷᱟᱵᱽ ᱨᱮᱫᱚ, ᱵᱟᱹᱲᱛᱤ ᱵᱷᱟᱵᱽ ᱨᱮᱫᱚ ᱤᱧ ᱱᱚᱣᱟᱧ ᱢᱮᱱ ᱠᱮᱭᱟ ᱠᱤ ᱱᱚᱣᱟ ᱢᱟᱢᱞᱟ ᱨᱮᱫᱚ ᱛᱮᱦᱮᱧ ᱟᱵᱚ ᱱᱮᱛᱟ ᱴᱷᱮᱱ ᱟᱹᱰᱤ ᱵᱟᱹᱲᱛᱤ ᱠᱟᱛᱮ ᱫᱚᱥ ᱛᱟᱦᱮᱱ ᱠᱟᱱᱟ᱾ ᱪᱮᱫᱟᱜ? ᱮᱱᱛᱮᱫ ᱟᱹᱛᱩ ᱫᱤᱥᱚᱢ ᱨᱮ ᱢᱩᱨᱩᱠ ᱞᱮᱞᱦᱟ ᱦᱚᱲ ᱫᱚ ᱵᱷᱳᱴ ᱨᱮᱱᱟᱜ ᱢᱟᱱᱮ ᱱᱮᱛᱟ ᱪᱩᱱᱟᱹᱣ ᱫᱚ ᱵᱟᱠᱚ ᱵᱟᱰᱟᱭᱟ᱾ ᱴᱟᱠᱟ ᱴᱩᱠᱩᱡ ᱥᱚᱲᱮ ᱪᱩᱱᱟᱹᱣ ᱜᱮᱠᱚ ᱪᱮᱫ ᱟᱠᱟᱫᱼᱟ᱾ ᱢᱮᱱᱠᱷᱟᱱ ᱡᱟᱦᱟᱸᱭ ᱱᱮᱛᱟᱜ ᱠᱟᱱᱟᱭ ᱯᱟᱵᱽᱞᱤᱠᱟᱜ ᱵᱷᱳᱴ ᱛᱮ, ᱤᱱᱟᱹᱠᱷᱟᱱ ᱩᱱᱤ ᱢᱟ ᱵᱩᱡᱷᱟᱹᱣ ᱡᱟᱹᱨᱩᱲᱟᱭ ᱠᱟᱱᱟ ᱡᱮ ᱤᱧ ᱫᱚ ᱛᱮᱦᱮᱧ ᱟᱹᱫᱤᱵᱟᱹᱥᱤᱭᱟᱜ ᱡᱟᱦᱟᱸ ᱦᱚᱠ ᱟᱹᱭᱫᱟᱹᱨᱤ ᱵᱟᱧᱪᱟᱣ ᱞᱟᱹᱜᱤᱫ ᱤᱧ ᱫᱚ ᱮᱥᱮᱢᱵᱞᱤ ᱥᱮ ᱯᱟᱨᱞᱟᱢᱮᱱᱴ ᱛᱤᱧ ᱪᱟᱞᱟᱜ ᱠᱟᱱᱟ᱾ ᱢᱮᱱᱠᱷᱟᱱ ᱟᱡ ᱯᱟᱥᱴᱟ ᱥᱮᱫ ᱠᱷᱚᱱ ᱚᱱᱟ ᱫᱚ ᱩᱱᱤ ᱵᱟᱧᱪᱟᱣ ᱟᱹᱰᱤ ᱡᱟᱹᱨᱩᱲ᱾ ᱱᱚᱣᱟ ᱢᱟᱢᱞᱟ ᱨᱮᱫᱚ ᱛᱮᱦᱮᱧ ᱟᱹᱫᱤᱵᱟᱹᱥᱤ ᱠᱚ ᱨᱮᱡ ᱚᱪᱚᱜ, ᱜᱚᱡ ᱚᱪᱚᱜ, ᱯᱚᱥᱲᱟᱣ ᱚᱪᱚᱜ ᱢᱟᱢᱞᱟ ᱨᱮᱫᱚ ᱵᱟᱹᱲᱛᱤ ᱵᱷᱟᱜᱽ ᱨᱮᱫᱚ ᱱᱚᱰᱮ ᱱᱮᱛᱟᱣᱟᱜ ᱜᱮ ᱫᱚᱥ ᱫᱚ ᱛᱟᱦᱮᱱ ᱠᱟᱱᱟ᱾ ᱟᱨ ᱛᱮᱦᱮᱧ ᱱᱚᱜᱼᱚᱭ ᱡᱮ ᱢᱟᱨᱟᱝ ᱵᱩᱨᱩ ᱢᱟᱢᱞᱟ ᱨᱟᱠᱟᱵ ᱟᱠᱟᱱᱟ, ᱛᱮᱦᱮᱧ ᱱᱚᱣᱟ ᱡᱚᱭᱱᱚ ᱠᱚ ᱠᱚ ᱫᱚᱠᱷᱚᱞᱮᱜᱼᱟ᱾ ᱟᱨ ᱱᱚᱰᱮ ᱦᱚᱸ ᱟᱵᱚ ᱵᱚᱱ ᱢᱮᱱ ᱠᱮᱭᱟ ᱠᱤ ᱡᱟᱦᱟᱸ ᱡᱷᱟᱲᱠᱷᱚᱸᱰ ᱨᱮ ᱥᱚᱨᱠᱟᱨ ᱵᱮᱱᱟᱣ ᱟᱠᱟᱱᱟ, ᱟᱹᱫᱤᱵᱟᱹᱥᱤᱭᱟᱜ ᱥᱚᱨᱠᱟᱨ, ᱡᱟᱦᱟᱸ ᱫᱚ ᱦᱮᱢᱚᱱᱛ ᱥᱚᱨᱮᱱ ᱥᱚᱨᱠᱟᱨ, ᱛᱮᱦᱮᱧ ᱥᱯᱮᱥᱟᱞᱤ ᱦᱮᱢᱚᱱᱛ ᱥᱚᱨᱮᱱ ᱡᱚᱭᱱᱚ ᱠᱚᱣᱟᱜ ᱛᱤ ᱛᱮ ᱚᱱᱟᱭ ᱪᱟᱞ ᱠᱟᱫᱟ᱾ ᱟᱫᱚ ᱱᱚᱰᱮ, ᱟᱨ ᱱᱚᱰᱮ ᱠᱮᱱᱫᱨᱚ ᱥᱚᱨᱠᱟᱨ ᱦᱚᱸ ᱡᱚᱭᱱᱚ ᱠᱚᱣᱟᱜ ᱡᱩᱢᱤᱫ ᱫᱟᱲᱮ ᱧᱮᱞ ᱠᱟᱛᱮ, ᱩᱱᱤ ᱦᱚᱸ ᱱᱚᱣᱟ ᱨᱮ ᱥᱚᱦᱢᱚᱛ ᱥᱮ ᱨᱮᱵᱮᱱ ᱢᱮᱱᱟᱭ ᱟᱠᱟᱫᱮᱭᱟ᱾ ᱟᱫᱚ ᱟᱵᱚᱣᱟᱜ, ᱤᱧᱟᱹᱜ ᱢᱮᱱ ᱫᱚ ᱱᱚᱣᱟ ᱠᱟᱱᱟ, ᱟᱵᱚ ᱛᱮᱦᱮᱧ ᱨᱮᱡ ᱚᱪᱚᱜ, ᱜᱚᱡ ᱚᱪᱚᱜ, ᱯᱚᱥᱲᱟ ᱚᱪᱚᱜ ᱨᱮᱱᱟᱝ ᱫᱚ ᱱᱚᱣᱟ ᱜᱮ ᱠᱟᱱᱟ ᱢᱟᱢᱞᱟ ᱫᱚ᱾ ᱛᱮᱦᱮᱧ ᱟᱹᱫᱤᱵᱟᱹᱥᱤ ᱠᱚ ᱛᱟᱞᱟᱨᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸᱭ ᱫᱚ ᱯᱟᱹᱨᱥᱤ ᱡᱤᱛᱠᱟᱹᱨᱤᱭᱟᱹ, ᱵᱟᱝ, ᱯᱟᱹᱨᱥᱤ ᱦᱩᱞᱜᱟᱹᱨᱤᱭᱟᱹ, ᱫᱤᱥᱚᱢ ᱜᱚᱢᱠᱮ ᱥᱮ ᱡᱤᱣᱤᱫ ᱵᱚᱸᱜᱟ ᱥᱟᱞᱠᱷᱟᱱ ᱢᱩᱨᱢᱩ, ᱛᱮᱦᱮᱧ ᱟᱹᱰᱤ ᱥᱮᱫᱟᱭ ᱠᱷᱚᱱ, ᱟᱹᱰᱤ ᱡᱩᱜᱽ ᱠᱷᱚᱱ ᱤᱧ ᱦᱚᱸ ᱛᱮᱦᱮᱧ ᱱᱚᱣᱟ ᱥᱚᱝᱜᱚᱴᱷᱚᱱ ᱨᱮ 2009 ᱠᱷᱚᱱ ᱡᱚᱲᱟᱣ ᱢᱤᱱᱟᱹᱧᱟ, ᱛᱮᱦᱮᱧ ᱱᱚᱜᱼᱚᱭ 2023 ᱦᱩᱭᱮᱱᱟ᱾ ᱢᱮᱱᱠᱷᱟᱱ ᱟᱵᱚᱨᱮᱱ ᱦᱚᱲ ᱱᱚᱣᱟ ᱛᱮᱦᱮᱧ ᱢᱟᱢᱞᱟ ᱵᱟᱠᱚ ᱵᱩᱡᱷᱟᱹᱣ ᱫᱟᱲᱮᱭᱟᱜ ᱠᱟᱱᱟ, ᱵᱟᱠᱚ ᱜᱚᱲᱚᱭᱮᱫᱼᱟ᱾ ᱵᱟᱢ ᱜᱚᱲᱚᱭ ᱠᱷᱟᱡ, ᱟᱢ ᱡᱩᱫᱤ ᱵᱟᱲᱟᱭ ᱵᱩᱡᱷᱟᱹᱣ ᱠᱟᱛᱮ ᱛᱮᱛᱷᱟᱜ ᱠᱷᱟᱱ, ᱤᱱᱟᱹ ᱠᱷᱟᱱ ᱟᱢ ᱫᱚᱢ ᱚᱵᱚᱥᱛᱟᱜ ᱜᱮᱭᱟ᱾ ᱟᱫᱚ ᱛᱮᱦᱮᱧ ᱱᱚᱣᱟ ᱥᱚᱢᱟᱡᱽ ᱨᱮ ᱥᱟᱞᱠᱷᱟᱱ ᱢᱩᱨᱢᱩ ᱟᱡ ᱚᱲᱟᱜ ᱫᱩᱣᱟᱹᱨ ᱜᱷᱟᱨ ᱯᱚᱨᱤᱵᱟᱨ ᱵᱟᱹᱜᱤ ᱠᱟᱛᱮ ᱢᱟᱥ ᱨᱮᱱᱟᱝ, ᱪᱟᱸᱫᱚ ᱨᱮᱱᱟᱝ 30 ᱢᱟᱦᱟ ᱥᱤᱸᱜᱤ ᱥᱤᱧ ᱥᱤᱸᱜᱤ ᱧᱤᱫᱟᱹ ᱩᱱᱤ ᱚᱲᱟᱜ ᱫᱩᱣᱟᱹᱨ ᱵᱟᱹᱜᱤ ᱠᱟᱛᱮ ᱥᱚᱢᱟᱡᱽ ᱯᱟᱹᱪᱷᱞᱟᱹ ᱨᱮ ᱥᱚᱢᱟᱡᱽ ᱨᱮᱱ ᱦᱚᱲ ᱮᱵᱷᱮᱱ ᱡᱟᱜᱽᱣᱟᱨ ᱠᱚ ᱞᱟᱹᱜᱤᱫ ᱠᱟᱹᱢᱤ ᱨᱮ ᱢᱮᱱᱟᱭᱟ᱾ ᱢᱮᱱᱠᱷᱟᱱ ᱛᱮᱦᱮᱧ ᱫᱷᱟᱹᱨᱤᱡ ᱥᱚᱢᱟᱡᱽ ᱮ ᱮᱵᱷᱮᱱ ᱮᱱᱟ ᱚᱠᱟᱨᱮ? ᱵᱟᱭ ᱮᱵᱷᱮᱱ ᱞᱮᱱᱟ᱾ ᱟᱫᱚ ᱵᱟᱢ ᱮᱵᱷᱮᱱᱚᱜᱼᱟ, ᱵᱟᱢ ᱨᱮᱵᱮᱱᱚᱜᱼᱟ, ᱠᱟᱹᱢᱤ ᱨᱮ ᱵᱟᱢ ᱜᱚᱲᱚᱜᱼᱟ, ᱛᱚᱵᱮ ᱢᱟᱢ ᱮᱲᱮ ᱦᱚᱪᱚᱜ ᱜᱮᱭᱟ᱾ ᱟᱫᱚ ᱱᱚᱰᱮ ᱫᱚ ᱱᱮᱛᱟ ᱴᱷᱮᱱ ᱦᱚᱸ ᱫᱳᱥ ᱟᱹᱰᱤ ᱯᱩᱨᱟᱹ ᱢᱮᱱᱟᱜᱼᱟ᱾ ᱟᱨ ᱡᱚᱱᱛᱟ ᱱᱚᱣᱟ ᱡᱟᱦᱟᱸ ᱵᱟᱠᱚ ᱵᱩᱡᱷᱟᱹᱣᱮᱫᱼᱟ, ᱟᱨ ᱵᱟᱠᱷᱟᱡ ᱵᱩᱡᱷᱟᱹᱣ ᱠᱟᱛᱮ ᱡᱟᱦᱟᱸᱭ ᱠᱚ ᱱᱚᱣᱟ ᱠᱚ ᱠᱤᱪᱷᱤ ᱜᱟᱱ ᱫᱚᱞᱟᱞ ᱢᱮᱱᱟᱜ ᱠᱚᱣᱟ ᱡᱮ ᱥᱟᱞᱠᱷᱟᱱ ᱢᱩᱨᱢᱩ ᱥᱟᱶ ᱟᱞᱚᱯᱮ ᱥᱟᱶᱜᱼᱟ, ᱥᱟᱞᱠᱷᱟᱱ ᱢᱩᱨᱢᱩ ᱱᱮᱛᱟ ᱛᱮᱦᱮᱧ ᱟᱞᱚᱭ ᱦᱩᱭ ᱫᱟᱲᱮᱭᱟᱜ ᱢᱟ, ᱱᱮᱛᱟ ᱟᱞᱚᱵᱚᱱ ᱢᱟᱱᱟᱣ ᱜᱩᱱᱟᱹᱣ ᱢᱟ, ᱱᱚᱜᱼᱚᱭ ᱡᱮ ᱢᱤᱫᱴᱟᱝ ᱦᱚᱲ ᱵᱤᱵᱷᱨᱟᱱᱛᱤᱡᱚᱱᱚᱠ ᱡᱟᱦᱟᱸ ᱥᱟᱞᱠᱷᱟᱱ ᱢᱩᱨᱢᱩᱣᱟᱜ ᱠᱟᱹᱢᱤ ᱨᱮ ᱡᱟᱦᱟᱸ ᱡᱟᱸᱜᱮ ᱥᱮ ᱜᱟᱱᱟᱰᱮ ᱠᱚ ᱟᱹᱜᱩᱭᱮᱫᱼᱟ, ᱱᱚᱣᱟ ᱜᱮ ᱥᱚᱢᱟᱡᱽ ᱨᱮᱱᱟᱜ ᱟᱹᱰᱤ ᱢᱟᱨᱟᱝ ᱯᱨᱚᱛᱤᱵᱚᱱᱫᱷᱚᱠ ᱥᱮ ᱦᱟᱹᱱ ᱨᱮᱱᱟᱜ ᱦᱚᱨ ᱰᱟᱦᱟᱨ ᱠᱟᱱᱟ᱾ ᱛᱚ ᱜᱚᱢᱠᱮ, ᱱᱚᱣᱟ ᱞᱤᱧ ᱢᱮᱱᱟ ᱡᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸᱭ ᱫᱚ ᱥᱩᱯᱨᱤᱢᱳ ᱢᱟᱱᱚᱛᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱱᱩᱠᱤᱱ ᱱᱚᱣᱟ ᱢᱟᱢᱞᱟ ᱞᱟᱹᱜᱤᱫ ᱛᱮ ᱚᱸᱰᱮᱱᱤᱡ ᱨᱟᱡᱽ ᱥᱚᱨᱠᱟᱨ ᱢᱮᱱᱫᱚ ᱥᱤᱫᱷᱟᱹ ᱥᱟᱫᱟ ᱟᱨᱳᱯ ᱡᱮᱢᱮᱢ ᱪᱮᱛᱟᱱ ᱨᱮᱠᱤᱱ ᱞᱟᱜᱟᱣᱮᱫᱼᱟ᱾ ᱱᱚᱣᱟ ᱪᱮᱛᱟᱱ ᱨᱮ ᱪᱮᱫ ᱵᱤᱱ ᱢᱮᱱᱟ? ᱪᱮᱫ ᱥᱟᱹᱨᱤ ᱜᱮ ᱵᱟᱥᱛᱚᱵᱤᱠ ᱨᱮ ᱡᱮᱢᱮᱢ ᱟᱹᱫᱤᱵᱟᱹᱥᱤ ᱠᱚ ᱜᱚᱜᱚᱡ ᱞᱟᱹᱜᱤᱫ ᱛᱮ ᱢᱮᱱᱟᱭᱟ? ᱮᱠᱟᱞ, ᱮᱠᱟᱞ᱾ ᱟᱹᱫᱤᱵᱟᱹᱥᱤ ᱠᱚ ᱜᱚᱜᱚᱡ ᱱᱩᱭ ᱢᱮᱱᱟᱭ ᱜᱮᱭᱟ᱾ ᱱᱚᱝᱠᱟ ᱪᱮᱠᱟᱛᱮ? ᱱᱚᱣᱟ ᱨᱮᱱᱟᱜ ᱡᱟᱦᱟᱱᱟᱜ ᱮᱠᱥᱯᱞᱮᱱ ᱵᱤᱱ, ᱵᱩᱴᱟᱹ ᱛᱮ ᱞᱟᱹᱭ ᱵᱤᱱ᱾ ᱱᱚᱣᱟ ᱨᱮᱱᱟᱜ ᱢᱟᱱᱮ ᱫᱚ ᱱᱚᱣᱟ ᱠᱟᱱᱟ, ᱫᱮᱠᱷᱚ, ᱟᱵᱚ ᱡᱩᱫᱤ ᱵᱚᱱ ᱧᱮᱞᱟ ᱯᱚᱱᱚᱛ ᱟᱹᱱᱩᱡ, ᱨᱟᱡᱽ ᱟᱹᱱᱩᱡ, ᱛᱮᱦᱮᱧ ᱳᱰᱤᱥᱟ ᱫᱚ ᱩᱲᱤᱭᱟᱹ ᱠᱚᱣᱟᱜ ᱨᱟᱡᱽ ᱠᱟᱱᱟ, ᱵᱮᱝᱜᱚᱞ ᱫᱚ ᱵᱟᱝᱜᱟᱞᱤ ᱠᱚᱣᱟᱜ, ᱵᱤᱦᱟᱨ ᱵᱤᱦᱟᱨᱤ ᱠᱚᱣᱟᱜ, ᱟᱥᱟᱢ ᱟᱥᱟᱢᱤᱡᱽ ᱠᱚᱣᱟᱜ᱾ ᱚᱱᱟ ᱞᱮᱠᱟᱛᱮ ᱟᱵᱚ ᱵᱚᱱ ᱢᱮᱱᱟ, ᱛᱮᱦᱮᱧ ᱱᱚᱰᱮ ᱵᱤᱡᱮᱰᱤ ᱥᱚᱨᱠᱟᱨ ᱢᱮᱱᱟᱭ ᱠᱟᱫᱮᱭᱟ ᱳᱰᱤᱥᱟ ᱨᱮ, ᱱᱚᱰᱮ ᱵᱤᱡᱮᱯᱤ ᱦᱤᱡᱩᱜ ᱨᱮᱦᱚᱸᱭ ᱳᱰᱤᱥᱟ ᱨᱮᱱᱟᱜ ᱵᱷᱟᱥᱟ ᱥᱚᱝᱥᱠᱨᱤᱛᱤ ᱫᱚ ᱵᱟᱭ ᱜᱚᱡᱟ᱾ ᱳᱰᱤᱥᱟ ᱨᱮᱱᱟᱜ ᱵᱷᱟᱥᱟ ᱥᱚᱝᱥᱠᱨᱤᱛᱤ ᱵᱟᱭ ᱜᱚᱡᱟ᱾ ᱠᱚᱝᱜᱨᱮᱥ ᱦᱤᱡᱩᱜ ᱨᱮᱦᱚᱸ ᱠᱤ XYZ ᱡᱟᱦᱟᱸᱭ ᱜᱮ ᱯᱟᱨᱴᱤ ᱦᱤᱡᱩᱜ, ᱳᱰᱤᱥᱟ ᱨᱮ ᱨᱟᱡᱽᱵᱷᱟᱥᱟ ᱩᱲᱤᱭᱟᱹ ᱜᱮ ᱛᱟᱦᱮᱱᱟ, ᱵᱷᱟᱥᱟ ᱥᱚᱝᱥᱠᱨᱤᱛᱤ ᱪᱟᱞᱟᱜᱼᱟ, ᱥᱤᱠᱠᱷᱟ ᱪᱟᱞᱟᱜᱼᱟ, ᱯᱚᱴᱷᱚᱱ ᱯᱟᱴᱷᱚᱱ ᱪᱟᱞᱟᱜᱼᱟ, ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱫᱷᱟᱹᱨᱤᱡ ᱪᱟᱞᱟᱜᱼᱟ᱾ ᱛᱚ ᱥᱤᱫᱷᱟᱹ ᱥᱚᱲᱚᱠ ᱟᱵᱚ ᱱᱚᱰᱮ ᱡᱮᱮᱢᱮᱢ ᱪᱮᱛᱟᱱ ᱨᱮ ᱱᱚᱣᱟ ᱠᱟᱨᱚᱱ ᱛᱮ ᱫᱚᱥ ᱵᱚᱱ ᱮᱢᱮᱜᱼᱟ ᱡᱮ ᱵᱷᱟᱹᱭ, ᱟᱢ ᱫᱚ ᱨᱟᱡᱽ ᱥᱚᱨᱠᱟᱨ ᱠᱟᱱᱟᱢ, ᱱᱩᱭ ᱡᱩᱫᱤ ᱛᱮᱦᱮᱧ ᱥᱟᱝᱵᱤᱫᱷᱟᱱᱤᱠ ᱢᱟᱱᱱᱚᱛᱟ ᱯᱨᱟᱯᱛᱚ ᱵᱷᱟᱥᱟ, ᱡᱟᱦᱟᱸ ᱫᱚ ᱥᱟᱱᱛᱟᱲᱤ ᱡᱚᱛᱚ ᱥᱚᱨᱵᱚᱵᱨᱤᱦᱚᱛ ᱟᱹᱫᱤᱵᱟᱹᱥᱤ ᱵᱷᱟᱥᱟ, ᱡᱩᱫᱤ ᱱᱩᱭ ᱛᱮᱦᱮᱧ ᱤᱪᱪᱷᱟ ᱞᱮᱠᱷᱟᱱ ᱥᱚᱝᱵᱤᱫᱷᱟᱱ ᱨᱮᱱᱟᱜ ᱟᱨᱴᱤᱠᱟᱞ 345 ᱞᱮᱠᱟᱛᱮ ᱟᱡ ᱛᱮᱦᱮᱧ ᱱᱚᱰᱮ ᱨᱟᱡᱽᱵᱷᱟᱥᱟ ᱠᱟᱛᱮ ᱵᱷᱟᱥᱟ ᱥᱚᱝᱥᱠᱨᱤᱛᱤ ᱥᱮ ᱯᱨᱟᱭᱢᱟᱨᱤ ᱠᱷᱚᱱ ᱯᱚᱴᱷᱚᱱ ᱯᱟᱴᱷᱚᱱ ᱤᱭᱩᱱᱤᱵᱷᱟᱨᱥᱤᱴᱤ ᱫᱷᱟᱹᱨᱤᱡ ᱮ ᱪᱟᱹᱞᱩ ᱫᱟᱲᱮᱭᱟᱫᱟ᱾ ᱚᱱᱟ ᱢᱮᱱᱛᱮ ᱛᱮᱦᱮᱧ ᱟᱵᱚ ᱩᱱᱤ ᱥᱤᱫᱷᱟᱹ ᱥᱚᱲᱚᱠ ᱫᱳᱥᱤ ᱵᱚᱱ ᱥᱟᱵᱽᱭᱚᱥᱛᱚᱭᱮ ᱠᱟᱱᱟ᱾ ᱟᱹᱫᱤᱵᱟᱹᱥᱤ ᱥᱚᱢᱟᱡᱽ ᱛᱟᱞᱟᱨᱮ ᱟᱹᱫᱤᱵᱟᱹᱥᱤᱭᱟᱜ ᱵᱷᱳᱴ ᱤᱫᱤ ᱠᱟᱛᱮ ᱟᱹᱫᱤᱵᱟᱹᱥᱤ ᱠᱚ ᱛᱮᱦᱮᱧ ᱜᱚᱜᱚᱡ ᱨᱮ ᱫᱷᱩᱨᱟᱹᱣ ᱟᱠᱟᱱᱟᱭ᱾ ᱡᱟᱦᱟᱸ ᱞᱮᱠᱟ ᱟᱵᱚ ᱵᱚᱱ ᱢᱮᱱᱟ ᱢᱟᱨᱟᱝ ᱵᱩᱨᱩ, ᱟᱹᱰᱤ ᱥᱟᱸᱜᱮ ᱠᱚ ᱢᱮᱱᱟ ᱢᱟᱨᱟᱝ ᱵᱩᱨᱩ ᱫᱚ ᱪᱷᱩᱛ ᱨᱮ, ᱪᱷᱟᱹᱴᱭᱟᱹᱨ ᱨᱮ, ᱢᱚᱨᱱᱟ ᱨᱮ, ᱜᱚᱨᱱᱟ ᱨᱮ ᱛᱮᱦᱮᱧ ᱥᱟᱹᱠᱷᱤ ᱛᱟᱦᱮᱱᱟᱭ᱾ ᱢᱟᱨᱟᱝ ᱵᱩᱨᱩ ᱫᱚ ᱛᱮᱦᱮᱧ ᱥᱟᱱᱟᱢ ᱠᱚᱭᱤᱡ ᱟᱹᱫᱤᱵᱟᱹᱥᱤ ᱥᱚᱢᱟᱡᱽ ᱛᱟᱞᱟᱨᱮ ᱥᱟᱱᱛᱟᱲ ᱠᱚᱭᱤᱡ ᱫᱚ ᱥᱟᱱᱟᱢ ᱠᱷᱚᱱ ᱢᱟᱨᱟᱝ ᱵᱚᱸᱜᱟ ᱠᱟᱱᱟᱭ᱾ ᱢᱮᱱᱠᱷᱟᱱ ᱛᱮᱦᱮᱧ ᱚᱱᱠᱟᱱᱤᱡ ᱵᱚᱸᱜᱟ ᱥᱮ ᱚᱱᱠᱟᱱ ᱵᱚᱸᱜᱟ ᱛᱷᱟᱱ ᱛᱮᱦᱮᱧ ᱡᱩᱫᱤ ᱩᱱᱤ ᱡᱮ ᱮᱱ ᱠᱚᱣᱟᱜ ᱛᱤ ᱛᱮ ᱛᱩᱞ ᱫᱟᱲᱮᱭᱟᱜ ᱠᱟᱱᱟᱭ, ᱤᱱᱟᱹᱠᱷᱟᱱ ᱱᱩᱭ ᱠᱷᱚᱱ ᱞᱟᱹᱴᱩ ᱠᱚᱫᱚ ᱥᱟᱢᱟᱡᱤᱠ ᱵᱟᱹᱭᱨᱤ, ᱨᱟᱡᱽᱱᱳᱭᱛᱤᱠ, ᱟᱹᱫᱤᱵᱟᱹᱥᱤ ᱠᱚ ᱨᱟᱡᱽᱱᱳᱭᱛᱤᱠ ᱵᱟᱹᱭᱨᱤ ᱫᱚ ᱟᱨ ᱫᱩᱱᱤᱭᱟᱹ ᱨᱮ ᱵᱟᱹᱱᱩᱜ ᱠᱚᱣᱟ᱾ ᱱᱩᱠᱤᱱ ᱜᱮ ᱵᱟᱯ ᱵᱮᱴᱟ ᱱᱩᱠᱤᱱ ᱜᱮ ᱵᱟᱹᱭᱨᱤ ᱠᱟᱱᱟ ᱠᱤᱱ᱾ ᱟᱹᱰᱤ ᱟᱹᱰᱤ ᱥᱟᱨᱦᱟᱣ ᱢᱟᱱᱚᱛᱟᱱ ᱜᱚᱢᱠᱮ, ᱛᱮᱦᱮᱧ ᱟᱵᱚ ᱥᱟᱞᱟᱜ ᱠᱤᱱ ᱡᱩᱲᱟᱹᱣ ᱞᱮᱱᱟ᱾ ᱟᱫᱚ ᱱᱚᱣᱟ ᱟᱱᱫᱳᱞᱚᱱ ᱨᱮ ᱳᱰᱤᱥᱟ ᱯᱟᱦᱴᱟ ᱠᱷᱚᱱ ᱢᱤᱫᱴᱤᱡ ᱛᱤᱨᱞᱟᱹ ᱦᱚᱸ ᱢᱟᱱᱮ ᱡᱚᱲᱟᱣ ᱠᱤᱱ ᱛᱟᱦᱮᱸ ᱠᱟᱱᱟ᱾ ᱫᱮᱞᱟ ᱵᱚᱱ ᱩᱱᱠᱤᱱ ᱴᱷᱮᱱ ᱠᱷᱚᱱ ᱨᱟᱭ ᱵᱚᱱ ᱤᱫᱤᱭᱟ, ᱡᱮ ᱩᱱᱠᱩᱣᱟᱜ ᱮᱠᱪᱩᱭᱮᱞᱤ ᱩᱫᱽᱫᱮᱥᱥᱚ ᱟᱨ ᱱᱚᱣᱟ ᱡᱟᱦᱟᱸ ᱛᱟᱠᱚ ᱰᱤᱢᱟᱱᱰ ᱢᱟᱝ ᱪᱮᱫ ᱛᱟᱦᱮᱸ ᱠᱟᱱᱟ᱾ ᱢᱮᱰᱟᱢ, ᱟᱹᱵᱤᱱ ᱥᱟᱨᱱᱟ ᱢᱤᱰᱤᱭᱟ ᱨᱮ ᱳᱭᱮᱞᱠᱟᱢ᱾ ᱟᱹᱰᱤ ᱟᱹᱰᱤ ᱥᱟᱨᱦᱟᱣ᱾ ᱟᱹᱵᱤᱱᱟᱜ ᱩᱯᱨᱩᱢ ᱥᱟᱶᱛᱮ ᱟᱹᱵᱤᱱᱟᱜ ᱰᱮᱡᱤᱜᱱᱮᱥᱚᱱ ᱟᱨ ᱪᱮᱫ ᱱᱟᱹᱯᱤᱛ ᱛᱮᱦᱮᱧ ᱟᱯᱮ ᱡᱷᱟᱲᱠᱷᱚᱸᱰ ᱜᱤᱨᱤᱰᱤ ᱡᱤᱞᱟ ᱢᱟᱨᱟᱝ ᱵᱩᱨᱩ ᱯᱮ ᱪᱟᱞᱟᱣᱟ? ᱤᱧᱟᱹᱜ ᱩᱯᱨᱩᱢ ᱫᱚ ᱦᱩᱭᱩᱜ ᱠᱟᱱᱟ ᱢᱟᱞᱦᱚ ᱢᱟᱨᱰᱤ, ᱥᱮᱸᱜᱮᱞ ᱢᱚᱦᱤᱞᱟ ᱢᱳᱨᱪᱟ, ᱳᱰᱤᱥᱟ᱾ ᱛᱮᱦᱮᱧ ᱚᱸᱰᱮ ᱞᱮ ᱪᱟᱞᱟᱣᱟ ᱜᱤᱨᱤᱰᱤ, ᱢᱮᱱᱫᱚ ᱡᱷᱟᱲᱠᱷᱚᱸᱰ ᱯᱚᱱᱚᱛ᱾ ᱱᱚᱣᱟ ᱞᱟᱹᱜᱤᱫ ᱞᱮ ᱪᱟᱞᱟᱣᱟ, ᱛᱮᱦᱮᱧ ᱢᱟᱨᱟᱝ ᱵᱩᱨᱩ ᱛᱮᱦᱮᱧ ᱵᱚ ᱨᱮᱡ ᱚᱪᱚᱜ ᱠᱟᱱᱟ, ᱟᱹᱫᱤᱵᱟᱹᱥᱤ ᱢᱮᱱᱫᱚ ᱥᱟᱱᱛᱟᱲ ᱠᱚ᱾ ᱟᱨ ᱚᱸᱰᱮ ᱟᱵᱚᱣᱟᱜ ᱨᱟᱡᱽ ᱠᱟᱱᱟ, ᱢᱮᱱᱠᱷᱟᱱ ᱛᱮᱦᱮᱧ ᱟᱵᱚᱣᱟᱜ ᱨᱟᱡᱽ ᱨᱮ ᱟᱵᱚᱣᱟᱜ ᱥᱟᱥᱚᱱ ᱵᱟᱭ ᱪᱟᱹᱞᱩᱜ ᱠᱟᱱᱟ᱾ ᱚᱸᱰᱮ ᱟᱵᱚ ᱫᱚ ᱱᱤᱛᱚᱜ ᱵᱷᱤᱠᱟᱨᱤ ᱞᱮᱠᱟ ᱢᱮᱱᱟᱜ ᱟᱠᱟᱫ ᱵᱚᱱᱟ, ᱢᱮᱱᱠᱷᱟᱱ ᱱᱚᱰᱮ ᱩᱲᱤᱥᱥᱟ ᱠᱷᱚᱱ ᱦᱚᱸ ᱥᱟᱯᱲᱟᱣ ᱠᱟᱛᱮᱫ ᱥᱟᱸᱜᱮ ᱛᱮ ᱥᱟᱸᱜᱮ ᱵᱚ ᱪᱟᱞᱟᱣ ᱞᱮᱱᱟ᱾ ᱟᱨ ᱚᱸᱰᱮ ᱟᱵᱚ ᱱᱚᱣᱟ ᱵᱚ ᱧᱮᱞ ᱠᱮᱜᱼᱟ ᱡᱮ ᱛᱮᱦᱮᱧ ᱟᱵᱚᱭᱤᱡ ᱥᱚᱨᱠᱟᱨ ᱢᱮᱱᱟᱭ ᱛᱩᱞᱩᱡ ᱪᱮᱫᱟᱜ ᱱᱩᱱᱟᱹᱜ ᱰᱷᱮᱨ ᱚᱛ ᱦᱟᱥᱟ ᱢᱮᱱᱫᱚ ᱟᱵᱚᱣᱟᱜ ᱡᱟᱦᱟᱸ ᱛᱤᱱᱟᱹᱜ ᱵᱚᱸᱜᱟ ᱛᱷᱟᱱ ᱠᱚ ᱥᱟᱱᱟᱢᱟᱜ ᱮ ᱨᱮᱡ ᱚᱪᱚᱜ ᱠᱟᱱᱟ ᱠᱤ ᱵᱟᱝ ᱮ ᱟᱹᱠᱷᱨᱤᱧᱮᱫ, ᱱᱚᱣᱟ ᱠᱚ ᱟᱵᱚ ᱟᱹᱲᱤᱥ ᱟᱹᱰᱤ ᱜᱮ ᱢᱮᱱᱟᱜᱼᱟ᱾ ᱢᱮᱱᱠᱷᱟᱱ ᱡᱷᱟᱲᱠᱷᱚᱸᱰ ᱫᱚ ᱟᱵᱚᱣᱟᱜ ᱟᱹᱫᱤᱵᱟᱹᱥᱤᱭᱟᱜ ᱜᱟᱲ ᱠᱟᱱᱟ, ᱛᱮᱦᱮᱧ ᱟᱵᱚᱣᱟᱜ ᱪᱟᱵᱟᱜ ᱠᱟᱱᱟ᱾ ᱟᱫᱚ ᱚᱱᱟ ᱦᱤᱥᱟᱹᱵ ᱛᱮ ᱟᱵᱚ ᱛᱮᱦᱮᱧ ᱵᱚ ᱢᱮᱱᱮᱜᱼᱟ, ᱟᱨᱮ ᱫᱤᱥᱚᱢᱮᱢ ᱟᱹᱠᱷᱨᱤᱧ ᱠᱮᱫ ᱴᱷᱤᱠ ᱜᱮᱭᱟ, 3.5 ᱠᱟᱨᱳᱲ ᱠᱳᱴᱤ ᱴᱟᱠᱟ ᱛᱮ, ᱢᱮᱱᱠᱷᱟᱱ ᱵᱚᱸᱜᱟ ᱫᱚ ᱪᱮᱫᱟᱜ ᱮᱢ ᱟᱹᱠᱷᱨᱤᱧᱮᱫ ᱠᱚᱣᱟ? ᱛᱮᱦᱮᱧ ᱟᱵᱚᱨᱮᱱ ᱟᱹᱫᱤᱵᱟᱹᱥᱤ ᱦᱚᱲ ᱛᱮᱦᱮᱧ ᱫᱤᱞᱞᱤ ᱨᱮᱢ ᱟᱹᱠᱷᱨᱤᱧ ᱠᱮᱫ ᱠᱚᱣᱟ, ᱟᱨᱦᱚᱸ ᱵᱚᱸᱜᱟᱢ ᱟᱹᱠᱷᱨᱤᱧᱮᱫ ᱠᱚᱣᱟ᱾ ᱮᱱᱠᱷᱟᱱ ᱟᱢ ᱫᱚ ᱱᱚᱣᱟ ᱥᱤᱴ ᱨᱮ ᱛᱟᱦᱮᱱ ᱜᱮ ᱚᱫᱷᱤᱠᱟᱨ ᱜᱮ ᱛᱟᱢ ᱵᱟᱹᱪᱩᱜ ᱟᱹᱱᱤᱡ᱾ ᱟᱨ ᱟᱹᱵᱤᱱ ᱛᱮᱦᱮᱧ ᱵᱟᱯ ᱵᱮᱴᱟ ᱡᱚ ᱛᱮᱦᱮᱧ ᱵᱤᱱ ᱡᱟᱦᱟᱸ ᱛᱤᱱᱟᱹᱜ ᱵᱤᱱ 40 ᱥᱟᱞ, 45 ᱥᱟᱞ ᱵᱤᱱ ᱨᱟᱡᱽ ᱠᱮᱜᱼᱟ, ᱢᱮᱱᱠᱷᱟᱱ ᱛᱮᱦᱮᱧ ᱟᱹᱫᱤᱵᱟᱹᱥᱤ ᱜᱚᱜᱚᱡ ᱞᱟᱹᱜᱤᱫ ᱜᱮᱵᱤᱱ ᱥᱟᱥᱚᱱ ᱵᱤᱱ ᱪᱟᱞᱟᱣ ᱠᱮᱜᱼᱟ᱾ ᱟᱨ ᱛᱮᱦᱮᱧ ᱦᱩᱱᱟᱹᱝ ᱚᱸᱰᱮ ᱨᱟᱡᱽ ᱵᱷᱟᱥᱟ ᱦᱩᱭᱩᱜ ᱠᱟᱛᱷᱟ, ᱢᱮᱱᱠᱷᱟᱱ ᱚᱸᱰᱮ ᱩᱨᱫᱩ ᱵᱤᱱ ᱟᱹᱜᱩᱭᱮᱜᱼᱟ, ᱠᱟᱹᱠᱤ ᱟᱭᱳ ᱵᱤᱱ ᱟᱹᱜᱩᱭᱮᱜᱼᱟ᱾ ᱛᱮᱦᱮᱧ ᱟᱵᱚᱣᱟᱜ ᱥᱤᱠᱪᱷᱟ ᱨᱮᱭᱟᱜ ᱵᱮᱵᱚᱥᱛᱷᱟ ᱦᱚᱸ ᱛᱟᱵᱚᱱ ᱴᱷᱤᱠ ᱥᱮ ᱵᱟᱹᱪᱩᱜ ᱟᱹᱱᱤᱡ, ᱮᱱᱠᱷᱟᱱ ᱪᱮᱫ ᱞᱮᱠᱟᱨᱮ ᱵᱤᱠᱟᱥ ᱦᱩᱭᱩᱜᱼᱟ? ᱟᱫᱚ ᱱᱚᱣᱟ ᱠᱚᱵᱚ ᱧᱮᱞᱮᱜᱼᱟ, ᱱᱚᱜᱼᱚᱭ ᱞᱩᱜᱩ ᱵᱩᱨᱩ ᱦᱚᱸᱠᱚ ᱮᱲᱮ ᱠᱮᱫ ᱵᱚᱱᱟ, ᱮᱠᱷᱮᱱ ᱪᱷᱟᱹᱛᱤᱠ ᱠᱚ ᱯᱮᱨᱮᱡ ᱮᱱᱟ, ᱚᱸᱰᱮ ᱦᱚᱸᱛᱚ ᱠᱚᱨᱛᱟᱞ ᱥᱟᱰᱮ ᱠᱟᱱᱟ, ᱡᱟᱭᱜᱟ ᱪᱷᱮᱠᱚ, ᱡᱟᱭᱜᱟ ᱪᱷᱮᱠᱚ ᱜᱤᱧ ᱟᱸᱡᱚᱢᱟ ᱤᱧ ᱫᱚ᱾ ᱟᱨ ᱟᱪᱪᱷᱟ, ᱨᱟᱡᱽ ᱨᱟᱯᱟᱜ ᱦᱚᱸ ᱛᱟᱵᱚ ᱪᱟᱵᱟᱭᱮᱱᱟ᱾ ᱛᱮᱦᱮᱧ ᱟᱵᱚ ᱡᱩᱫᱤ ᱦᱚᱸ ᱡᱤᱣᱤᱫ ᱵᱚᱸᱜᱟ ᱵᱟᱭ ᱛᱟᱦᱮᱸ ᱠᱚᱜᱼᱟ, ᱱᱚᱣᱟ ᱠᱚ ᱚᱣᱟᱨ ᱞᱟᱹᱜᱤᱫ ᱟᱵᱚ ᱫᱚ ᱛᱮᱦᱮᱧ ᱫᱚ ᱦᱩᱱᱟᱹᱝ ᱱᱚᱣᱟ ᱫᱷᱟᱹᱨᱛᱤ ᱨᱮᱫᱚ ᱯᱟᱞᱮ ᱢᱟᱹᱱᱢᱤ ᱫᱚ ᱵᱟᱝᱟ, ᱦᱩᱱᱟᱹᱝ ᱵᱟᱸᱫᱚᱨ ᱠᱚ ᱢᱮᱛᱟ ᱵᱚᱱᱟ᱾ ᱟᱨ ᱱᱚᱜᱼᱚᱭ ᱵᱟᱸᱫᱚᱨ ᱜᱮᱠᱚ ᱢᱮᱛᱟ ᱵᱚᱱᱟ, ᱟᱨ ᱵᱟᱸᱫᱚᱨ ᱥᱟᱡᱟᱜ ᱞᱟᱹᱜᱤᱫ ᱦᱚᱸ ᱟᱵᱚ ᱟᱹᱰᱤ ᱜᱮ ᱨᱟᱹᱥᱠᱟᱹ ᱢᱮᱱᱟᱜ ᱵᱚᱱᱟ᱾ ᱱᱚᱜᱼᱚᱭ ᱱᱟ ᱥᱟᱠᱨᱟᱛ ᱠᱚ ᱦᱩᱭᱮᱱ ᱠᱷᱟᱱ ᱵᱟᱸᱫᱚᱨ ᱵᱚ ᱵᱮᱱᱟᱜᱼᱟ᱾ ᱟᱫᱚ ᱢᱟ ᱟᱵᱚ ᱜᱮ ᱱᱚᱜᱼᱚᱭ ᱩᱭᱦᱟᱹᱨᱚᱜ ᱢᱟ, ᱛᱮᱦᱮᱧ ᱟᱵᱚ ᱱᱚᱣᱟ ᱢᱤᱫᱴᱤᱡ ᱨᱟᱡᱽ ᱨᱮ ᱡᱩᱫᱤ ᱢᱤᱫᱴᱤᱡ ᱫᱟᱣ ᱵᱚ ᱧᱟᱢ ᱟᱠᱟᱫ, ᱟᱵᱚᱣᱟᱜ ᱚᱫᱷᱤᱠᱟᱨ ᱠᱚᱠᱚᱭ ᱞᱟᱹᱜᱤᱫ ᱟᱵᱚᱨᱮᱱ ᱢᱮᱱᱟᱜ ᱠᱤᱱᱟ, ᱢᱮᱱᱠᱷᱟᱱ ᱛᱮᱦᱮᱧ ᱵᱟᱹᱠᱤᱱ ᱨᱚᱲᱮᱫᱼᱟ᱾ ᱟᱨ ᱱᱩᱠᱤᱱ ᱜᱮ ᱥᱟᱸᱜᱮ ᱦᱚᱲ ᱠᱚ ᱯᱟᱸᱡᱟ ᱟᱠᱟᱫ ᱠᱤᱱᱟ᱾ ᱡᱟᱦᱟᱸ ᱛᱤᱱᱟᱹᱜ ᱜᱮ ᱵᱟᱹᱲᱤᱡᱚᱜ ᱠᱟᱱᱟ, ᱢᱮᱱᱠᱷᱟᱱ ᱥᱟᱞᱠᱷᱟᱱ ᱢᱩᱨᱢᱩ ᱜᱮ ᱡᱟᱸᱜᱮ ᱫᱟᱨᱟᱢᱮᱫᱼᱟᱭ᱾ ᱱᱟ ᱚᱸᱰᱮ ᱫᱚ ᱢᱟᱹᱡᱷᱤ ᱚᱰᱚᱠᱚᱜ ᱠᱟᱱᱟᱭ, ᱱᱟ ᱱᱟᱭᱠᱮ ᱚᱰᱚᱠᱚᱜ ᱠᱟᱱᱟᱭ, ᱢᱮᱱᱠᱷᱟᱱ ᱞᱚᱴᱟ ᱫᱟᱜ ᱮᱢ ᱫᱚᱲᱚᱢ ᱠᱮᱫ ᱠᱷᱟᱱ ᱜᱮ ᱚᱸᱰᱮ ᱫᱚ ᱢᱟᱨᱟᱝ ᱵᱩᱨᱩ ᱦᱤᱨᱞᱟᱹ ᱧᱩᱛᱩᱢ ᱛᱮᱜᱮᱢ ᱫᱚᱲᱚᱢᱮᱜᱼᱟ᱾ ᱟᱫᱚ ᱛᱮᱦᱮᱧ ᱢᱟᱹᱡᱷᱤ ᱱᱟᱭᱠᱮ ᱠᱚ ᱢᱟ ᱡᱩᱢᱤᱫᱚᱜ ᱢᱟᱠᱚ, ᱟᱨ ᱡᱟᱦᱟᱸ ᱛᱤᱱᱟᱹᱜ ᱜᱮ JMM ᱥᱚᱝᱜᱚᱴᱷᱚᱱ ᱨᱮ ᱢᱮᱱᱟᱜ ᱠᱚᱣᱟ, ᱩᱱᱠᱩ ᱦᱚᱸᱠᱚ ᱵᱤᱪᱟᱹᱨ ᱢᱟ ᱡᱮ ᱛᱮᱦᱮᱧ ᱫᱚ ᱥᱟᱞᱠᱷᱟᱱ ᱢᱩᱨᱢᱩ ᱵᱚ ᱜᱚᱲᱚ ᱟᱭᱟ, ᱟᱨ ᱫᱮᱞᱟ ᱵᱚᱱ ᱥᱮᱸᱜᱮᱞ ᱚᱵᱷᱤᱭᱟᱱ ᱢᱟᱫᱽᱫᱷᱚᱢ ᱛᱮᱜᱮ ᱱᱚᱣᱟ ᱞᱟᱹᱲᱦᱟᱹᱭ ᱫᱚ ᱡᱟᱹᱨᱤ ᱛᱟᱦᱮᱱᱟ ᱟᱨ ᱱᱩᱭ ᱜᱮ ᱞᱟᱹᱲᱦᱟᱹᱭ ᱛᱩᱫ ᱫᱟᱲᱮᱭᱟᱜᱼᱟᱭ᱾ ᱴᱷᱤᱠ ᱜᱮᱭᱟ, ᱱᱚᱜᱼᱚᱭ ᱥᱟᱱᱟᱢ ᱟᱵᱚᱨᱮᱱ ᱫᱤᱥᱚᱢ ᱯᱮᱲᱟ ᱦᱚᱲ ᱠᱚᱯᱮ ᱧᱮᱞ ᱛᱤᱭᱳᱜ ᱫᱟᱲᱮᱭᱟᱜ ᱠᱟᱱ ᱜᱮᱭᱟ, ᱡᱟᱦᱟᱸ ᱫᱚ ᱵᱚᱦᱚᱲᱫᱟ ᱯᱚᱱᱰᱤᱛ ᱨᱚᱜᱷᱩᱱᱟᱛᱷ ᱢᱩᱨᱢᱩ ᱪᱷᱚᱠ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱨᱢᱤ ᱱᱚᱰᱮ ᱢᱮᱱᱟᱜ ᱠᱚᱣᱟ᱾ ᱱᱩᱠᱩ ᱠᱚ ᱪᱟᱞᱟᱣᱟ ᱢᱟᱨᱟᱝ ᱵᱩᱨᱩ ᱜᱟᱲ ᱯᱟᱨᱚᱥᱱᱟᱛᱷ, ᱡᱟᱦᱟᱸ ᱫᱚ ᱜᱤᱨᱤᱰᱤ ᱡᱤᱞᱟ ᱡᱷᱟᱲᱠᱷᱚᱸᱰ ᱨᱮ ᱢᱮᱱᱟᱜᱼᱟ᱾ ᱛᱮᱦᱮᱧ ᱱᱩᱠᱩ ᱥᱤᱫᱷᱟᱹ ᱥᱟᱫᱷᱟ ᱟᱨᱳᱯ ᱚᱸᱰᱮᱱᱤᱡ ᱨᱟᱡᱽ ᱥᱚᱨᱠᱟᱨ ᱴᱷᱮᱱ ᱠᱚ ᱮᱢᱮᱜᱼᱟ᱾ ᱠᱟᱛᱷᱟ ᱫᱚ ᱱᱚᱣᱟ ᱠᱟᱱᱟ ᱡᱮ ᱚᱸᱰᱮ ᱢᱤᱫᱴᱤᱡ ᱨᱟᱡᱽ ᱥᱚᱨᱠᱟᱨ, ᱡᱟᱦᱟᱸᱭ ᱫᱚ ᱦᱮᱢᱚᱱᱛᱚ ᱥᱚᱨᱮᱱ, ᱡᱟᱦᱟᱸᱭ ᱫᱚ ᱟᱹᱫᱤᱵᱟᱹᱥᱤ ᱠᱟᱱᱟ, ᱟᱹᱫᱤᱵᱟᱹᱥᱤ ᱢᱩᱠᱷᱭᱚᱢᱚᱱᱛᱨᱤ ᱦᱩᱭ ᱠᱟᱛᱮᱱ ᱟᱹᱫᱤᱵᱟᱹᱥᱤ ᱠᱚᱣᱟᱜ ᱫᱷᱚᱨᱚᱢ ᱜᱟᱲ, ᱡᱟᱦᱟᱸ ᱫᱚ ᱢᱟᱨᱟᱝ ᱵᱩᱨᱩ ᱯᱟᱨᱚᱥᱱᱟᱛᱷ, ᱚᱱᱟ ᱛᱮᱦᱮᱧ ᱡᱳᱭᱱᱚ ᱫᱷᱚᱨᱢᱚ ᱦᱚᱲ ᱴᱷᱮᱱᱮ ᱪᱟᱞ ᱟᱠᱟᱜᱼᱟ᱾ ᱟᱨ ᱱᱩᱠᱩᱣᱟᱜ ᱫᱷᱚᱨᱚᱢ ᱨᱮᱱᱟᱜ ᱠᱷᱟᱛᱨᱟ ᱟᱹᱰᱤ ᱥᱚᱠᱛᱚ ᱵᱟᱲᱦᱟᱣ ᱟᱠᱟᱱᱟ᱾ ᱚᱱᱟ ᱥᱟᱶᱛᱮ ᱡᱷᱟᱲᱠᱷᱚᱸᱰ ᱢᱤᱫᱴᱟᱝ ᱟᱹᱫᱤᱵᱟᱹᱥᱤ ᱦᱚᱲ ᱦᱚᱯᱚᱱ ᱞᱟᱹᱜᱤᱫ, ᱢᱮᱱᱠᱷᱟᱱ ᱡᱷᱟᱲᱠᱷᱚᱸᱰ ᱨᱮ ᱛᱮᱦᱮᱧ ᱟᱹᱫᱤᱵᱟᱹᱥᱤ ᱠᱚᱣᱟᱜ ᱵᱷᱟᱥᱟ ᱥᱚᱝᱥᱠᱨᱤᱛᱤ ᱵᱟᱭ ᱵᱟᱧᱪᱟᱜ ᱠᱟᱱᱟ᱾ ᱡᱷᱟᱲᱠᱷᱚᱸᱰ ᱯᱚᱱᱚᱛ ᱟᱹᱫᱤᱵᱟᱹᱥᱤ ᱠᱚᱣᱟᱜ ᱠᱟᱱᱟ, ᱢᱮᱱᱠᱷᱟᱱ ᱚᱸᱰᱮ ᱛᱮᱦᱮᱧ ᱥᱟᱱᱛᱟᱲᱤ ᱨᱟᱡᱽ ᱵᱷᱟᱥᱟ ᱵᱟᱹᱱᱩᱜᱼᱟ, ᱥᱟᱨᱱᱟ ᱫᱷᱚᱨᱚᱢ ᱨᱮᱱᱟᱜ ᱠᱟᱛᱷᱟ ᱵᱟᱹᱱᱩᱜᱼᱟ᱾ ᱱᱚᱣᱟ ᱠᱚ ᱤᱫᱤ ᱠᱟᱛᱮᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱤᱫᱷᱟᱹ ᱥᱟᱫᱷᱟ ᱚᱸᱰᱮᱱᱤᱡ ᱨᱟᱡᱽ ᱥᱚᱨᱠᱟᱨ ᱴᱷᱮᱱᱮ ᱦᱟᱢᱞᱟ ᱟᱠᱟᱫᱼᱟ᱾ ᱟᱫᱚ ᱫᱮᱞᱟ ᱵᱚᱱ ᱱᱚᱣᱟ ᱠᱚ ᱪᱮᱛᱟᱱ ᱨᱮ ᱦᱤᱡᱩᱜ ᱠᱟᱱ ᱫᱤᱱ ᱨᱮ ᱡᱷᱟᱲᱠᱷᱚᱸᱰ ᱥᱚᱨᱠᱟᱨ ᱟᱨ ᱠᱮᱱᱫᱨᱚ ᱥᱚᱨᱠᱟᱨ ᱪᱮᱫ ᱨᱟᱭ ᱠᱤᱱ ᱮᱢᱮᱜᱼᱟ, ᱱᱚᱣᱟ ᱜᱮ ᱧᱮᱞ ᱨᱮᱭᱟᱜ ᱱᱤᱛᱚᱜ ᱵᱟᱹᱠᱤ ᱛᱟᱦᱮᱱᱟ᱾ ᱢᱟ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱨᱟ ᱯᱟᱨᱥᱚᱱ ᱨᱟᱡᱽ ᱢᱩᱨᱢᱩ, ᱵᱚᱦᱚᱲᱫᱟ ᱠᱷᱚᱱ ᱥᱟᱨᱱᱟ ᱢᱤᱰᱤᱭᱟ, ᱳᱰᱤᱥᱟ᱾